ᱡᱤᱞ ᱠᱷᱚᱱ ᱵᱷᱟᱹᱞᱤ ᱟᱹᱭᱠᱟᱹᱜ ᱯᱩᱞᱴᱤᱭᱟᱜ ᱪᱷᱟᱞ, ᱡᱤᱞ ᱠᱷᱚᱱ ᱵᱷᱟᱹᱞᱤ ᱟᱹᱭᱠᱟᱹᱜ ᱯᱩᱞᱴᱤᱭᱟᱜ ᱪᱷᱟᱞ᱾ ᱟᱨ ᱛᱤᱦᱤᱧ ᱫᱚᱧ ᱩᱫᱩᱜ ᱟᱯᱮᱭᱟ ᱥᱮᱠᱮᱱᱰ ᱦᱮᱱᱰ ᱢᱟᱞ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱤᱦᱤᱧ ᱫᱚ ᱠᱤᱪᱷᱩ ᱴᱷᱟᱹᱨᱠᱤ ᱥᱮᱠᱮᱱᱰ ᱦᱮᱱᱰ ᱢᱟᱞᱤᱧ ᱩᱫᱩᱜ ᱟᱯᱮᱭᱟ, ᱡᱟᱦᱟᱸᱭ ᱫᱚ ᱡᱟᱶᱟᱭ ᱛᱟᱦᱮᱱ ᱛᱩᱞᱩᱡ ᱰᱟᱺᱜᱩᱣᱟᱹ ᱠᱚᱲᱟ ᱥᱚᱸᱜᱮ ᱞᱚᱴᱚᱨ ᱯᱚᱴᱚᱨ ᱫᱟᱠᱚ ᱜᱟᱡᱟᱲ ᱨᱮ᱾ ᱵᱚᱞᱮᱱ ᱠᱤ? ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱰᱟᱺᱜᱩᱣᱟᱹ ᱠᱩᱲᱤ ᱢᱟᱠᱚ ᱞᱚᱴᱚᱨ ᱯᱚᱴᱚᱨᱚᱜ ᱠᱟᱱ ᱜᱮ, ᱮᱵᱟᱨᱮ ᱞᱟᱭᱤᱱ ᱠᱚ ᱞᱟᱜᱟᱣ ᱠᱟᱫᱟ ᱵᱟᱹᱦᱩ ᱠᱩᱲᱤ ᱠᱚ᱾ ᱩᱱᱠᱩ ᱦᱚᱸ ᱪᱟᱜ ᱛᱟᱭᱚᱢ ᱨᱮᱠᱚ ᱛᱟᱦᱮᱱᱟ, ᱚᱱᱟ ᱞᱟᱹᱜᱤᱫ ᱩᱱᱠᱩ ᱦᱚᱸ ᱞᱟᱭᱤᱱ ᱠᱚ ᱞᱟᱜᱟᱣ ᱠᱟᱫᱟ᱾ ᱟᱡ ᱡᱟᱶᱟᱭ ᱵᱟᱹᱜᱤᱭᱟᱛᱮ ᱰᱟᱺᱜᱩᱣᱟᱹ ᱠᱚᱲᱟ ᱥᱚᱸᱜᱮ ᱜᱟᱡᱟᱲ ᱨᱮᱠᱚ ᱞᱚᱴᱚᱨ ᱯᱚᱴᱚᱨᱚᱜ ᱠᱟᱱᱟ᱾ ᱦᱳᱣᱟᱴ? ᱦᱳᱣᱟᱴ? ᱵᱟᱹᱦᱩᱣᱟᱱ ᱠᱩᱲᱤ ᱦᱚᱸ ᱰᱟᱺᱜᱩᱣᱟᱹ ᱠᱚᱲᱟ ᱥᱚᱸᱜᱮ ᱠᱚ ᱞᱚᱴᱚᱨ ᱯᱚᱴᱚᱨᱚᱜ ᱠᱟᱱᱟ᱾ ᱤᱧ ᱫᱚ ᱱᱚᱣᱟ ᱵᱟᱹᱧ ᱵᱩᱡᱽ ᱫᱟᱲᱮᱭᱟᱜ ᱠᱟᱱᱟ ᱡᱮ ᱟᱠᱚᱨᱮᱱ ᱡᱟᱶᱟᱭ ᱛᱟᱦᱮᱱ ᱛᱩᱞᱩᱡ ᱰᱟᱺᱜᱩᱣᱟᱹ ᱠᱚᱲᱟ ᱥᱚᱸᱜᱮ ᱪᱟᱜ ᱠᱚ ᱞᱚᱴᱚᱨ ᱯᱚᱴᱚᱨᱚᱜ ᱠᱟᱱᱟ, ᱥᱮ ᱟᱠᱚᱨᱮᱱ ᱡᱟᱶᱟᱭᱟᱜ ᱥᱟᱢᱟᱱ ᱵᱟᱝᱠᱚ ᱠᱩᱥᱤᱭᱟᱜ ᱠᱟᱱᱟ᱾ ᱠᱟᱹᱴᱤᱡ ᱠᱮᱪᱚ ᱪᱮᱫ ᱪᱚ ᱚᱱᱟ ᱞᱟᱹᱜᱤᱫ ᱛᱮ ᱵᱟᱝᱠᱚ ᱠᱩᱥᱤᱭᱟᱜ ᱠᱟᱱᱟ ᱡᱮ ᱰᱟᱺᱜᱩᱣᱟᱹ ᱠᱚᱲᱟ ᱥᱚᱸᱜᱮ ᱟᱨ ᱠᱚ ᱞᱚᱴᱚᱨ ᱯᱚᱴᱚᱨᱚᱜ ᱠᱟᱱᱟ ᱜᱟᱡᱟᱲ ᱨᱮ᱾ ᱵᱚᱞᱛᱮ ᱯᱟᱨᱵᱚ ᱱᱟ᱾ ᱤᱧ ᱢᱟᱧ ᱢᱮᱱᱮᱫ ᱛᱟᱦᱮᱱᱟ ᱵᱷᱟᱞᱮ ᱮᱠᱥᱯᱤᱨᱤᱭᱮᱱᱥ ᱛᱟᱦᱮᱱ ᱛᱟᱠᱚᱣᱟ ᱡᱟᱦᱟᱸᱭ ᱠᱚ ᱵᱟᱹᱦᱩ ᱟᱠᱟᱫ ᱠᱚ ᱩᱱᱠᱩᱣᱟᱜ ᱴᱚᱯᱟ ᱴᱚᱯ ᱨᱮᱭᱟᱜ, ᱠᱤᱱᱛᱩ ᱩᱱᱠᱩ ᱟᱠᱚᱨᱮᱱ ᱵᱟᱹᱦᱩ ᱢᱟ ᱮᱴᱟᱜ ᱰᱟᱺᱜᱩᱣᱟᱹ ᱠᱚᱲᱟ ᱥᱚᱸᱜᱮ ᱠᱚ ᱞᱟᱭᱤᱱ ᱠᱚ ᱢᱟᱨᱟᱣᱮᱫ᱾ ᱪᱟᱜ ᱵᱷᱟᱭ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱵᱷᱟᱞᱤ ᱵᱟᱝᱠᱚ ᱴᱚᱯᱟ ᱴᱚᱯ ᱫᱟᱲᱮᱭᱟᱜ ᱠᱟᱱᱟ ᱥᱮ ᱵᱟᱹᱦᱩ ᱠᱩᱲᱤ ᱠᱚᱫᱚ ᱰᱟᱺᱜᱩᱣᱟᱹ ᱠᱚᱲᱟ ᱠᱚ ᱪᱟᱱᱥ ᱠᱚ ᱮᱢᱟ ᱠᱚ ᱠᱟᱱᱟ, ᱡᱟᱛᱮ ᱱᱩᱠᱩ ᱦᱚᱸᱠᱚ ᱪᱮᱫ ᱵᱷᱟᱞᱤ ᱴᱟᱯᱟ ᱴᱚᱯ ᱨᱮᱭᱟᱜ᱾ ᱤᱧᱟᱹᱜ ᱢᱚᱱᱮ ᱫᱚ ᱱᱤᱛᱚᱜ ᱫᱚ ᱱᱚᱣᱟ ᱜᱮ ᱦᱩᱭᱩᱜ ᱠᱟᱱᱟ᱾ ᱛᱚ ᱡᱟ ᱛᱟ ᱵᱚᱞᱪᱷᱮᱱ ᱟᱯᱱᱤ? ᱟᱡ ᱡᱟᱶᱟᱭ ᱢᱟᱭ ᱪᱮᱫ ᱠᱟᱜ ᱜᱮ ᱴᱚᱯᱟ ᱴᱚᱯ, ᱮᱵᱟᱨᱮ ᱰᱟᱺᱜᱩᱣᱟᱹ ᱠᱚᱲᱟ ᱪᱮᱫ ᱟᱠᱚ ᱢᱮ᱾ ᱦᱮᱸ, ᱱᱚᱣᱟ ᱜᱮᱛᱚ᱾ ᱠᱷᱩᱵ ᱵᱷᱟᱞᱚ ᱵᱩᱫᱽᱫᱷᱤ᱾ ᱧᱮᱞᱮᱯᱮ, ᱧᱮᱞᱮᱯᱮ, ᱵᱟᱵᱟᱨᱮ, ᱪᱮᱫ ᱞᱮᱠᱟᱭ ᱫᱷᱟᱹᱠᱩᱡ ᱮᱫᱟ᱾ ᱯᱩᱨᱟᱹ ᱮᱠᱥᱯᱤᱨᱤᱭᱮᱱᱥ ᱢᱟᱞ ᱠᱟᱱᱟᱭ᱾ ᱵᱟᱠᱷᱟᱡ ᱫᱚ ᱚᱱᱠᱟ ᱫᱚ ᱵᱟᱭ ᱫᱷᱟᱹᱠᱩᱡᱟ᱾ ᱟᱫᱚ ᱥᱟᱹᱲᱤ ᱦᱚᱨᱚᱜ ᱟᱛᱮᱫ ᱜᱮ ᱥᱮ ᱱᱚᱣᱟ ᱫᱚ ᱴᱨᱮᱱᱤᱝ ᱦᱩᱭᱩᱜ ᱠᱟᱱᱟ ᱡᱮ ᱱᱚᱝᱠᱟ ᱠᱟᱛᱮᱫ ᱱᱚᱣᱟ ᱫᱚ ᱠᱚᱨᱟᱣ ᱦᱩᱭᱩᱜᱼᱟ? ᱥᱟᱹᱲᱤ ᱟᱛᱮᱢ ᱜᱩᱛᱩᱭ ᱠᱷᱟᱡ ᱥᱟᱹᱲᱤ ᱢᱟᱹᱲᱤ ᱡᱚᱛᱚ ᱠᱷᱳᱲᱚᱜᱼᱟ, ᱢᱟ ᱴᱷᱩᱱᱤᱭᱮᱱ ᱛᱟᱭ ᱜᱮ᱾ ᱛᱚᱠᱷᱚᱱ ᱛᱟᱭᱚᱢ ᱛᱮᱫᱚ ᱚᱠᱟᱨᱮᱢ ᱜᱩᱛᱩᱭᱟ? बड़ा हरामी हो बेटा। ᱟᱨᱮ ᱵᱷᱟᱭ, ᱤᱧ ᱢᱟᱧ ᱢᱮᱱᱮᱫ ᱛᱟᱦᱮᱱ ᱱᱩᱭ ᱫᱚ ᱠᱷᱟᱹᱞᱤ ᱴᱟᱯᱟᱴᱚᱯ ᱜᱮ ᱵᱟᱲᱟᱭᱟ, ᱱᱩᱭ ᱢᱟ ᱟᱨᱚ ᱵᱟᱵᱟ ᱵᱤᱲᱤ ᱧᱩ ᱦᱚᱸᱢ ᱵᱟᱲᱟᱭ᱾ ᱵᱟᱦ, ᱛᱟᱦᱞᱮ ᱵᱷᱟᱹᱞᱤ ᱢᱚᱡᱟ ᱦᱩᱭᱩᱜᱼᱟ᱾ ᱱᱚᱛᱮ ᱴᱟᱯᱟᱴᱚᱯ ᱢᱮᱭᱟ ᱞᱟᱛᱟᱨ ᱥᱮᱫ ᱟᱨ ᱦᱟᱱᱛᱮ ᱪᱮᱛᱟᱱ ᱥᱮᱫ ᱵᱤᱲᱤ ᱧᱩᱭ ᱢᱮ᱾ ᱳ ᱵᱷᱟᱭ, ᱟᱞᱟᱫᱟ ᱜᱮ ᱯᱷᱤᱞᱤᱝᱥ ᱵᱟᱝ? ᱢᱤᱫᱴᱮᱡ ᱵᱟᱹᱦᱩ ᱠᱩᱲᱤ ᱛᱤᱸᱜᱩ ᱟᱠᱟᱱ ᱫᱚ, ᱩᱱᱤ ᱫᱚ ᱪᱤᱠᱟ, ᱩᱱᱤ ᱫᱚ ᱠᱮᱢᱮᱨᱟᱢᱮᱱ ᱠᱟᱱᱟᱭ ᱥᱮ ᱩᱱᱤ ᱫᱚ ᱩᱱᱤ ᱥᱚᱸᱜᱮ ᱛᱮ ᱯᱚᱨᱮᱭ ᱠᱷᱮᱞᱟ ᱴᱩᱭᱤᱱᱥ ᱞᱮᱠᱟ? ᱳ ᱵᱷᱟᱭ, ᱠᱚᱲᱟᱣᱟᱜ ᱫᱚ ᱮᱠᱫᱚᱢ ᱢᱟᱡᱟ ᱦᱤ ᱢᱟᱡᱟ, ᱵᱟᱨ ᱦᱚᱲᱮᱢ ᱥᱟᱢᱵᱲᱟᱣ ᱫᱟᱲᱮᱭᱟᱠᱤᱱᱟ ᱛᱚ, ᱚᱠᱚᱭᱟᱜ ᱮᱢ ᱜᱩᱛᱩᱭ ᱛᱟᱭᱟ ᱟᱨ ᱚᱠᱚᱭᱟᱜ ᱫᱚᱢ ᱵᱟᱹᱜᱤᱭᱟᱛᱟᱭᱟ᱾ ᱳ, ᱠᱟᱹᱴᱩᱵ ᱦᱮᱱᱟᱜ ᱛᱚ, ᱱᱚᱣᱟ ᱠᱟᱹᱴᱩᱵ ᱪᱮᱫ ᱠᱟᱡᱽ ᱨᱮ ᱞᱟᱜᱟᱜᱼᱟ? ᱢᱤᱫ ᱦᱚᱲ ᱫᱚ ᱠᱟᱹᱴᱩᱵ ᱟᱭᱟ, ᱢᱤᱫ ᱦᱚᱲ ᱫᱚ ᱦᱟᱱᱟᱭ ᱞᱟᱜᱟᱣᱟ᱾ ये बड़ी अच्छी बात कही आप। ᱟᱨ ᱱᱩᱠᱤᱱ ᱢᱟ ᱯᱩᱨᱟᱹ ᱜᱟᱨᱫᱟ ᱠᱤᱱ ᱩᱰᱟᱹᱣ ᱠᱟᱜᱼᱟ, ᱯᱩᱨᱟᱹ ᱡᱳᱥ ᱨᱮ ᱦᱮᱱᱟᱜ ᱠᱤᱱᱟ᱾ ᱪᱮᱫ ᱞᱮᱠᱟ ᱠᱤᱱ ᱠᱤᱥ ᱡᱚᱱᱟᱜ ᱠᱟᱱᱟ, ᱧᱮᱞ ᱫᱟ᱾ ᱳ ᱵᱷᱟᱭ, ᱢᱮᱱ ᱦᱩᱭᱩᱜᱼᱟ ᱮᱠᱫᱚᱢ᱾ एहे, रहा नहीं जाता, तड़प ही ऐसी है ना। ᱯᱩᱨᱟᱹ ᱡᱳᱥ ᱫᱮᱡ ᱟᱠᱟᱫ ᱠᱤᱱᱟ, ᱮᱠᱵᱟᱨᱮ ᱦᱟᱱᱟᱴᱟᱜ ᱦᱩᱭᱩᱜᱼᱟ ᱢᱚᱱᱮ ᱦᱩᱭᱩᱜ ᱠᱟᱱᱟ᱾ ᱠᱤᱱᱛᱩ ᱱᱤᱛ ᱦᱚᱸ ᱵᱟᱝ ᱥᱩᱨᱩᱜ ᱠᱟᱱ ᱫᱚ, ᱠᱷᱟᱹᱞᱤ ᱠᱤᱱ ᱠᱤᱥ ᱡᱚᱱᱟᱜ ᱠᱟᱱᱟ, ᱠᱤᱥ ᱡᱚᱱᱟᱜ ᱠᱟᱱᱟ ᱠᱤᱱ᱾ ᱦᱟᱱᱟ ᱵᱟᱝ ᱢᱚᱱᱮ ᱦᱩᱭᱩᱜ ᱠᱟᱱ ᱛᱟᱹᱠᱤᱱ ᱡᱮ ᱦᱟᱱᱟ ᱦᱚᱸ ᱠᱚᱨᱟᱣ ᱫᱚᱨᱠᱟᱨ, ᱠᱷᱟᱹᱞᱤ ᱠᱤᱱ ᱠᱤᱥ ᱡᱚᱱᱟᱜ ᱠᱟᱱᱟ᱾ ᱱᱚᱝᱠᱟ ᱫᱚ ᱛᱤᱱ ᱜᱷᱟᱹᱲᱤᱡ ᱞᱮ ᱣᱮᱴᱟ? ᱠᱷᱮᱞᱟ ᱥᱩᱨᱩ ᱜᱚᱫ ᱠᱟᱜ ᱵᱮᱱ, ᱟᱨ ᱯᱨᱚᱛᱤᱠᱠᱷᱟ ᱵᱟᱝ ᱦᱩᱭᱩᱜ ᱠᱟᱱᱟ᱾ কথাটা ঠিকই বলেছেন। ᱟᱨᱮ ᱭᱟᱨ, ᱠᱷᱟᱹᱞᱤ ᱠᱤᱥ ᱜᱮᱵᱮᱱ ᱩᱫᱩᱜᱟ ᱥᱮ ᱚᱱᱱᱚ ᱠᱤᱪᱷᱩ ᱵᱮᱱ ᱩᱫᱩᱜᱟ? ᱟᱞᱮ ᱦᱚᱸᱛᱚ ᱧᱮᱞ ᱥᱟᱱᱟᱭᱮᱫ ᱞᱮᱭᱟ ᱚᱱᱱᱚ ᱠᱤᱪᱷᱩ᱾ ᱠᱤᱥ ᱫᱚ ᱚᱱᱟ ᱜᱮᱞᱮ ᱧᱮᱞ ᱵᱟᱲᱟ ᱠᱟᱫᱟ, ᱮᱵᱟᱨ ᱤᱱᱰᱤᱭᱟᱱ ᱠᱷᱮᱞᱟ ᱩᱫᱩᱜ ᱵᱮᱱ᱾ ᱟᱨ ᱱᱩᱭ ᱫᱮᱭᱟ ᱚᱠᱚᱭ ᱠᱷᱟᱹᱞᱤ ᱟᱝᱜᱽᱨᱚᱵ ᱠᱚᱯᱮ ᱛᱩᱞ ᱵᱟᱲᱟ ᱦᱚᱪᱚᱭᱮ ᱠᱟᱱᱟ? ᱞᱟᱜᱟᱣ ᱨᱮᱭᱟᱜ ᱢᱚᱱ ᱦᱮᱱᱟᱜ ᱛᱟᱯᱮ ᱠᱷᱟᱱ ᱞᱟᱜᱟᱣᱟᱭ ᱯᱮ, ᱛᱤᱱ ᱜᱷᱟᱹᱲᱤᱡ ᱚᱱᱠᱟ ᱫᱚᱭ ᱟᱝᱜᱽᱨᱚᱵ ᱫᱚᱭ ᱛᱩᱞ ᱠᱟᱜᱼᱟ᱾ ঠিক বলেছো। ᱠᱷᱟᱹᱞᱤ ᱟᱝᱜᱽᱨᱚᱵ ᱮ ᱛᱩᱞ ᱠᱟᱫᱟ ᱟᱨ ᱛᱤᱸᱜᱩ ᱟᱠᱟᱱᱟᱭ ᱰᱮᱞ ᱰᱮᱞᱮ᱾ ᱞᱟᱜᱟᱣᱟᱭ ᱯᱮ, ᱟᱞᱮ ᱦᱚᱸᱞᱮ ᱧᱮᱞ ᱞᱟᱹᱜᱤᱫ ᱵᱷᱤᱰᱤᱭᱳ ᱪᱮᱫ ᱞᱮᱠᱟ ᱯᱮ ᱞᱟᱜᱟᱣ ᱫᱟᱲᱮᱣᱟᱭᱟ᱾ ᱟᱞᱮ ᱦᱚᱸ ᱛᱚᱵᱮ ᱛᱚ ᱮᱠᱥᱯᱤᱨᱤᱭᱮᱱᱥ ᱞᱮ ᱧᱟᱢᱟ᱾ ᱠᱷᱟᱹᱞᱤ ᱞᱩᱜᱽᱲᱤᱡ ᱛᱤᱸᱜᱩ ᱠᱟᱛᱮ ᱥᱟᱵ ᱤᱭᱟᱹ ᱟᱝᱜᱽᱨᱚᱵ ᱤᱭᱟᱹ ᱠᱟᱛᱮ ᱛᱤᱸᱜᱩ ᱟᱠᱟᱱᱟᱭ, ᱚᱱᱠᱟ ᱫᱚ ᱠᱮᱥᱮ ᱪᱟᱞᱮᱜᱟ? ये सब क्या देखना पड़ रहा है? ᱪᱮᱫᱟᱜ ᱥᱮ ᱟᱞᱮ ᱜᱮ ᱪᱟᱞᱟᱣ ᱠᱟᱛᱮ ᱞᱮ ᱴᱟᱯᱟ ᱴᱚᱯᱟᱭᱟ᱾ ᱚᱱᱟ ᱵᱟᱯᱮ ᱠᱚᱨᱟᱣ ᱫᱟᱲᱮᱭᱟᱜ ᱠᱟᱱ ᱠᱷᱟᱡ᱾ बड़ा हरामी हो बेटा। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱟᱫᱟ ᱛᱚ ᱢᱤᱫᱴᱮᱡ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱠᱟᱜ ᱯᱮ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱡᱚᱱᱱᱚ ᱵᱟᱭ᱾ With